ᱦᱟᱭ ᱜᱟᱛᱮ ᱠᱚ, ᱯᱩᱭᱞᱩ ᱨᱮ ᱡᱚᱦᱟᱨ᱾ ᱰᱚᱜᱚᱨ ᱵᱟᱦᱟ ᱚᱯᱷᱤᱥᱤᱭᱟᱞ ᱯᱟᱦᱴᱟ ᱠᱷᱚᱱ ᱤᱧᱟᱹᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱟᱹᱜᱩ ᱠᱟᱫᱟᱞᱤᱧ ᱦᱮᱡ ᱥᱮᱴᱮᱨ ᱟᱠᱟᱱ ᱫᱚ ᱛᱟᱜᱽᱲᱟ ᱥᱟᱠᱟᱢ, ᱡᱟᱦᱟᱸ ᱥᱮᱱᱟᱜ ᱱᱚᱣᱟ ᱫᱚ ᱡᱟᱱᱛᱟᱲ ᱵᱚᱸᱜᱟ ᱵᱩᱨᱩ ᱥᱟᱶᱛᱮ ᱢᱤᱫ ᱧᱤᱫᱟᱹ ᱞᱟᱜᱽᱬᱮ ᱮᱱᱮᱡ ᱦᱮᱯᱨᱟᱣ ᱚᱨᱜᱟᱱᱟᱭᱤᱡᱽ ᱟᱠᱟᱫ ᱠᱚ DBYC ᱵᱷᱤᱛᱟᱹᱨᱟᱢᱫᱟ ᱠᱚᱲᱟ ᱠᱚ᱾ ᱟᱹᱛᱩ ᱫᱚ ᱱᱟᱜ ᱦᱩᱭᱩᱜ ᱠᱟᱱᱟ ᱵᱷᱤᱛᱟᱹᱨᱟᱢᱫᱟ, ᱯᱳᱥᱴ ᱥᱚᱨᱚᱜᱚᱲᱟ, ᱛᱷᱟᱱᱟ ᱵᱤᱥᱩ, ᱡᱤᱞᱟ ᱢᱚᱭᱩᱨᱵᱷᱚᱸᱡᱽ, ᱳᱰᱤᱥᱟ᱾ ᱢᱟᱹᱦᱤᱛ 10/9/2025, ᱵᱩᱫᱷᱵᱟᱨ᱾ ᱢᱟᱹᱫᱟᱹᱲᱤᱭᱟᱹ ᱨᱩᱥᱤᱠᱟ ᱠᱚᱲᱟ ᱠᱚᱫᱚ ᱱᱟᱦᱟᱜ ᱠᱚ ᱦᱩᱭᱩᱜ ᱠᱟᱱᱟ ᱜᱟᱞᱟᱝ ᱜᱟᱵᱟᱱ ᱠᱞᱟᱵᱽ ᱠᱮᱥᱚᱨᱜᱟᱹᱰᱤᱭᱟᱹ, ᱨᱚᱭᱟᱞ ᱨᱩᱥᱤᱠᱟ ᱨᱚᱢᱚᱡᱽ ᱵᱚᱰᱟᱡᱩᱲᱤ, ᱵᱷᱚᱸᱡᱽ ᱨᱩᱥᱤᱠᱟ ᱡᱟᱦᱮᱨᱰᱤ ᱡᱚᱜᱚᱱᱱᱟᱛᱷᱯᱩᱨ᱾ ᱞᱟᱜᱽᱬᱮ ᱮᱱᱮᱡ ᱥᱤᱨᱯᱟᱹ, ᱮᱱᱮᱡ ᱟᱹᱭᱩᱨ, first prize dressing table, second prize dressing table. ᱪᱮᱦᱨᱟ ᱞᱩᱦᱩᱠ, first prize dressing table, second prize dressing table. ᱥᱮᱨᱮᱧ ᱛᱟᱞᱟ, ᱯᱷᱟᱥᱴ ᱯᱨᱟᱭᱤᱡᱽ ᱥᱚᱱᱟ ᱡᱚᱲᱟ ᱯᱷᱩᱞᱤ, ᱥᱮᱠᱮᱱᱰ ᱯᱨᱟᱭᱤᱡᱽ ᱥᱚᱱᱟ ᱡᱚᱲᱟ ᱯᱷᱩᱞᱤ᱾ ᱚᱱᱟ ᱥᱟᱶᱛᱮ ᱢᱤᱥ ᱵᱷᱤᱛᱟᱹᱨᱟᱢᱫᱟ ᱯᱨᱟᱭᱤᱡᱽ ᱫᱚ ᱢᱮᱱᱟᱜᱼᱟ ᱰᱨᱮᱥᱤᱝ ᱴᱮᱵᱩᱞ᱾ ᱥᱯᱮᱥᱟᱞ ᱯᱨᱟᱭᱤᱡᱽ 1 ᱠᱷᱚᱱᱟᱜ 5 ᱫᱷᱟᱹᱵᱤᱡ ᱫᱚ ᱡᱷᱟᱹᱞ ᱥᱟᱹᱲᱤ, 6 ᱠᱷᱚᱱᱟᱜ 10 ᱫᱷᱟᱹᱵᱤᱡ ᱜᱷᱟᱜᱽᱨᱟ᱾ ᱢᱟ ᱮᱱᱠᱷᱟᱱ ᱥᱟᱱᱟᱢ ᱮᱱᱮᱡ ᱨᱩᱥᱤᱠᱟ ᱵᱚᱭᱦᱟ ᱢᱤᱥᱨᱟ ᱠᱚ ᱡᱚᱛᱚ ᱠᱚᱜᱮ ᱜᱩᱞᱞᱟᱹ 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 ᱥᱮᱴᱮᱨ ᱠᱚᱜ ᱢᱟ ᱵᱷᱤᱛᱟᱹᱨᱟᱢᱫᱟ ᱟᱠᱷᱲᱟ ᱛᱟᱞᱟᱛᱮ᱾ ᱟᱨ ᱱᱚᱣᱟ ᱵᱷᱤᱰᱤᱭᱳ ᱥᱮᱭᱟᱨ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱨᱮᱵᱚᱱ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾